Santali Language and Grammar channel ᱨᱮ ᱡᱚᱛᱚ ᱠᱚ ᱡᱚᱦᱟᱨᱤᱧ ᱵᱟᱲᱟᱭ ᱦᱚᱪᱚᱭᱮᱫ ᱵᱚᱱᱟ᱾ ᱱᱚᱣᱟ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱲᱟᱭ ᱡᱚᱝᱟ᱾ ᱟᱨ ᱱᱚᱣᱟ ᱨᱮᱭᱟᱜ ᱴᱷᱤᱠᱟᱹᱱᱟ ᱫᱚ ᱦᱩᱭᱩᱜ ᱠᱟᱱᱟ youtube.com/SantaliLanguageAndGrammar᱾ ᱟᱨ ᱛᱮᱦᱮᱧ ᱫᱚᱵᱚᱱ ᱪᱮᱫᱟ ᱥᱮ ᱛᱮᱦᱮᱧᱟᱜ ᱥᱤᱠᱷᱱᱟᱹᱛ ᱫᱚ ᱦᱩᱭᱩᱜ ᱠᱟᱱᱟ ᱡᱚ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱡᱚ᱾ ᱱᱚᱣᱟᱴᱟᱜ ᱨᱮᱭᱟᱜ ᱩᱪᱪᱟᱨᱚᱱ ᱫᱚ ᱦᱩᱭᱩᱜᱼᱟ ᱡᱚ᱾ ᱵᱟᱲᱟᱭ ᱠᱟᱜ ᱢᱟᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱡᱚ᱾ ᱱᱚᱜᱼᱚᱭ ᱟᱨᱟᱜ ᱤᱭᱟᱹᱛᱮ ᱩᱫᱩᱜ ᱟᱠᱟᱱ, ᱠᱟᱹᱞᱤ ᱛᱟᱞᱟᱨᱮ ᱩᱫᱩᱜ ᱟᱠᱟᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱡᱚ᱾ ᱱᱚᱣᱟ ᱠᱚ 36 ᱜᱚᱴᱮᱱ ᱩᱫᱩᱜ ᱟᱠᱟᱱ, ᱱᱚᱣᱟ ᱠᱚᱫᱚ ᱦᱩᱭᱩᱜ ᱠᱟᱱᱟ ᱦᱟᱹᱴᱤᱧᱚᱜ ᱥᱟᱱᱛᱟᱞᱤ ᱦᱚᱨᱚᱯ ᱨᱮᱭᱟᱜ ᱟᱠᱷᱚᱨ ᱠᱚ᱾ ᱟᱨ ᱱᱚᱣᱟ ᱠᱚᱫᱚ 36 ᱜᱚᱴᱮᱱ ᱢᱮᱱᱟᱜᱼᱟ᱾ ᱛᱮᱦᱮᱧ ᱫᱚᱵᱚᱱ ᱪᱮᱫ ᱮᱫᱟ ᱮᱭᱟᱭᱟᱜ ᱚᱠᱠᱷᱚᱨ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱡᱚ᱾ ᱟᱨ ᱚᱠᱟᱧ ᱢᱮᱱ ᱠᱮᱫ 36 ᱜᱚᱴᱮᱱ ᱢᱮᱱᱟᱜᱼᱟ, ᱱᱚᱣᱟ ᱫᱚ ᱱᱚᱜᱼᱚᱭ ᱞᱟᱛᱟᱨ ᱨᱮ ᱮᱢ ᱤᱫᱤ ᱠᱟᱱᱟ᱾ ᱱᱚᱣᱟ ᱫᱚ 36 ᱜᱚᱴᱮᱱ ᱢᱮᱱᱟᱜᱼᱟ᱾ ᱩᱪᱪᱟᱨᱚᱱ ᱫᱚ ᱦᱩᱭᱩᱜ ᱠᱟᱱᱟ ᱡᱚ᱾ ᱱᱚᱣᱟ ᱫᱚ ᱦᱟᱹᱴᱤᱧᱚᱜ ᱦᱚᱨᱚᱯ ᱨᱮᱭᱟᱜ ᱮᱭᱟᱭᱟᱜ ᱦᱚᱨᱚᱯ ᱠᱟᱱᱟ᱾ ᱩᱪᱪᱟᱨᱚᱱ ᱫᱚ ᱦᱩᱭᱩᱜᱼᱟ ᱡᱚ᱾ ᱵᱟᱰᱟᱭ ᱠᱟᱜ ᱢᱟᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱡᱚ᱾ ᱱᱚᱣᱟ ᱡᱚ ᱵᱟᱵᱚᱫ ᱵᱚᱱ ᱵᱟᱰᱟᱭ ᱠᱟᱜ ᱞᱮᱜᱮ, ᱡᱮ ᱡᱚ ᱫᱚ ᱪᱮᱫ ᱞᱮᱠᱟ ᱟᱵᱚ ᱥᱟᱱᱛᱟᱞᱤ ᱥᱟᱵᱟᱫ ᱨᱮ ᱨᱚᱲ ᱟᱨ ᱚᱞ ᱛᱮᱵᱚᱱ ᱵᱮᱵᱚᱦᱟᱨ ᱮᱫᱟ᱾ ᱡᱚ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱣᱟ ᱡᱚ ᱦᱚᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱡᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ, ᱛᱟᱞᱟ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱛᱟᱦᱞᱮ ᱵᱚᱱ ᱵᱟᱰᱟᱭ ᱠᱟᱜ ᱢᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱡᱚ᱾ ᱱᱚᱣᱟ ᱫᱚ ᱦᱟᱹᱴᱤᱧᱚᱜ ᱥᱟᱱᱛᱟᱞᱤ ᱦᱟᱨᱚᱯ ᱨᱮᱭᱟᱜ ᱮᱭᱟᱭ ᱜᱚᱴᱮᱱᱟᱜ ᱠᱟᱱᱟ᱾ ᱱᱚᱣᱟ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ ᱨᱮ, ᱛᱟᱞᱟ ᱨᱮ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱡᱮᱢᱚᱱ ᱯᱟᱹᱦᱤᱞ ᱨᱮ ᱡᱮᱞ, ᱡᱚᱱᱚᱜ, ᱟᱨ ᱯᱟᱹᱦᱤᱞ ᱟᱨ ᱛᱟᱞᱟ ᱨᱮ ᱩᱫᱩᱜ ᱠᱟᱱᱟ ᱡᱚᱡᱚᱢ, ᱯᱟᱹᱦᱤᱞ ᱟᱨ ᱛᱟᱞᱟ ᱨᱮ ᱡᱚᱡᱚᱢ, ᱟᱨ ᱛᱟᱞᱟ ᱨᱮ ᱩᱫᱩᱜ ᱠᱟᱱᱟ ᱵᱟᱡᱽᱲᱟ, ᱠᱷᱤᱡᱩᱨ, ᱱᱚᱣᱟ ᱛᱟᱞᱟ ᱨᱮ ᱱᱚᱣᱟ ᱚᱠᱠᱷᱚᱨ, ᱚᱱᱟ ᱟᱨᱟᱜ ᱠᱟᱹᱞᱤ ᱛᱮ ᱩᱫᱩᱜ ᱟᱠᱟᱱᱟ᱾ ᱟᱨ ᱢᱩᱪᱟᱹᱫ ᱨᱮᱫᱚ ᱨᱟᱡᱽ, ᱥᱟᱡᱽ, ᱮᱢᱟᱱ ᱠᱚ᱾ ᱟᱨ ᱤᱭᱩᱴᱤᱭᱩᱵᱽ ᱵᱷᱤᱰᱤᱭᱳ ᱞᱟᱛᱟᱨ ᱨᱮ ᱚᱠᱟ ᱰᱤᱥᱠᱨᱤᱯᱥᱚᱱ ᱨᱮ ᱢᱮᱱᱟᱜᱼᱟ, ᱚᱸᱰᱮ ᱫᱚ ᱡᱟᱹᱥᱛᱤ ᱧᱚᱜ ᱩᱫᱟᱦᱚᱨᱚᱱᱤᱧ ᱩᱫᱩᱜ ᱠᱟᱫᱟ᱾ ᱠᱟᱹᱴᱤᱡ ᱠᱟᱹᱴᱤᱡ, ᱡᱮᱢᱚᱱ ᱱᱚᱣᱟ ᱫᱚ ᱠᱟᱹᱴᱤᱡ ᱠᱟᱹᱴᱤᱡ ᱵᱷᱤᱰᱤᱭᱳ ᱛᱮᱵᱚᱱ ᱧᱮᱞ ᱧᱟᱢ ᱫᱟᱲᱮᱭᱟᱜ᱾ ᱟᱨ ᱚᱱᱟ ᱵᱷᱤᱰᱤᱭᱳ ᱞᱟᱛᱟᱨ ᱨᱮ ᱚᱠᱟ ᱰᱤᱥᱠᱨᱤᱯᱥᱚᱱ ᱛᱟᱦᱮᱱ, ᱚᱸᱰᱮ ᱫᱚ ᱡᱟᱹᱥᱛᱤ ᱧᱚᱜ ᱯᱟᱹᱨᱛᱩᱞ ᱠᱚᱧ ᱮᱢ ᱟᱠᱟᱫ ᱛᱟᱵᱚᱱᱟ᱾ ᱫᱟᱭᱟ ᱠᱟᱛᱮ ᱚᱸᱰᱮ ᱠᱷᱚᱡ ᱧᱮᱞ ᱛᱟᱵᱚᱱ ᱯᱮ᱾ ᱟᱨ ᱚᱠᱚᱭ ᱠᱚ ᱰᱤᱠᱥᱚᱱᱟᱨᱤ ᱯᱮ ᱧᱮᱞᱮᱫ ᱠᱟᱱ, ᱩᱱᱠᱩ ᱢᱟᱵᱚᱱ ᱵᱟᱰᱟᱭ ᱜᱮ᱾ ᱛᱟᱦᱞᱮ ᱵᱚᱱ ᱵᱟᱰᱟᱭ ᱠᱟᱜ ᱢᱟ, ᱱᱚᱣᱟ ᱦᱟᱨᱚᱯ ᱨᱮᱭᱟᱜ ᱩᱪᱪᱟᱨᱚᱱ ᱫᱚ ᱡᱚ᱾ ᱱᱚᱣᱟ ᱫᱚ ᱦᱟᱹᱴᱤᱧᱚᱜ ᱦᱟᱨᱚᱯ ᱨᱮᱭᱟᱜ ᱮᱭᱟᱭ ᱜᱚᱴᱮᱱᱟᱜ ᱠᱟᱱᱟ᱾ ᱱᱚᱣᱟ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱱᱚᱜᱼᱚᱭ ᱩᱫᱩᱜ ᱠᱟᱱ ᱯᱟᱹᱦᱤᱞ, ᱛᱟᱞᱟ ᱟᱨ ᱢᱩᱪᱟᱹᱫ ᱨᱮ ᱱᱚᱣᱟ ᱠᱚ ᱱᱚᱝᱠᱟ ᱵᱮᱵᱚᱦᱟᱨᱚᱜ ᱠᱟᱱᱟ᱾ ᱱᱚᱣᱟ ᱠᱚᱫᱚ ᱵᱟᱨ ᱯᱮ ᱜᱚᱴᱮᱱ ᱥᱮ ᱛᱷᱚᱲᱟ ᱡᱟᱹᱥᱛᱤ ᱧᱚᱜ ᱩᱫᱩᱜ ᱠᱟᱱᱟ᱾ ᱟᱨ ᱤᱭᱩᱴᱤᱭᱩᱵᱽ ᱰᱤᱥᱠᱨᱤᱯᱥᱚᱱ ᱨᱮ ᱛᱷᱚᱲᱟ ᱡᱟᱹᱥᱛᱤ ᱧᱚᱜ ᱤᱧ ᱩᱫᱩᱜ ᱠᱟᱫᱟ᱾ ᱟᱨ ᱨᱚᱲ ᱛᱮ ᱟᱭᱢᱟ ᱰᱷᱮᱨ ᱵᱚᱱ ᱨᱚᱲ ᱫᱟ, ᱛᱟᱹᱝᱠᱷᱤᱭᱟᱵᱚᱱ, ᱚᱞᱚᱜ ᱡᱚᱠᱷᱚᱱ ᱡᱟᱹᱥᱛᱤ ᱛᱟᱹᱝᱠᱷᱤᱜᱼᱟ᱾ ᱟᱨ ᱱᱚᱣᱟ ᱨᱮᱭᱟᱜ ᱵᱮᱵᱚᱦᱟᱨ ᱵᱚᱱ ᱵᱟᱰᱟᱭ ᱤᱫᱤᱭᱟ, ᱡᱩᱛ ᱤᱫᱤᱭᱟ᱾ ᱡᱚᱛᱚ ᱠᱚ ᱱᱚᱣᱟ ᱠᱟᱹᱴᱤᱡ ᱠᱟᱹᱴᱤᱡ ᱵᱷᱤᱰᱤᱭᱳ ᱧᱮᱞ ᱛᱮᱜᱮ ᱥᱟᱱᱛᱟᱞᱤ ᱱᱚᱣᱟ ᱚᱞᱚᱜ ᱫᱷᱟᱨᱟ ᱵᱚᱱ ᱪᱮᱫ ᱤᱫᱤᱭᱟ ᱟᱨ ᱡᱚᱛᱚ ᱠᱚᱴᱷᱮᱱ ᱵᱚᱱ ᱯᱟᱥᱱᱟᱣᱟ᱾ ᱱᱚᱝᱠᱟᱛᱮ ᱟᱹᱰᱤ ᱟᱞᱜᱟᱛᱮ ᱱᱚᱣᱟ ᱫᱚᱵᱚᱱ ᱪᱮᱫ ᱫᱟᱲᱮᱭᱟᱜᱼᱟ᱾ ᱟᱨ ᱱᱚᱣᱟ ᱠᱚ ᱚᱞᱚᱜ ᱢᱟ ᱠᱟᱹᱴᱤᱡ ᱠᱷᱚᱱ ᱜᱮᱵᱚᱱ ᱵᱟᱰᱟᱭ, ᱚᱱᱟᱛᱮ ᱱᱚᱣᱟ ᱨᱮᱭᱟᱜ ᱪᱤᱱᱛᱟᱹ ᱫᱚ ᱵᱟᱝ ᱦᱩᱭᱩᱜᱼᱟ᱾ ᱱᱚᱣᱟ ᱨᱮᱭᱟᱜ ᱞᱟᱹᱴᱩ ᱟᱠᱷᱚᱨ ᱛᱮᱦᱚᱸ ᱚᱞᱚᱜ ᱵᱚᱱ ᱵᱟᱰᱟᱭᱟ, ᱠᱟᱹᱴᱤᱡ ᱟᱠᱷᱚᱨ ᱛᱮᱦᱚᱸ ᱚᱞᱚᱜ ᱵᱚᱱ ᱵᱟᱰᱟᱭᱟ, ᱱᱚᱣᱟ ᱨᱮᱭᱟᱜ ᱪᱤᱱᱛᱟᱹ ᱫᱚ ᱵᱟᱝ ᱦᱩᱭᱩᱜᱼᱟ᱾ ᱛᱟᱦᱞᱮ ᱡᱚᱛᱚ ᱠᱚ ᱱᱚᱣᱟ ᱠᱚ ᱵᱷᱤᱰᱤᱭᱳ ᱧᱮᱞᱮᱫ ᱞᱟᱹᱜᱤᱫ ᱤᱧ ᱥᱟᱨᱦᱟᱣᱮᱫ ᱵᱚᱱᱟ ᱟᱨ ᱡᱚᱦᱟᱨᱤᱧ ᱮᱢᱟᱵᱚᱱ ᱠᱟᱱᱟ᱾ ᱡᱚᱛᱚ ᱠᱚ ᱟᱭᱢᱟ ᱥᱟᱨᱦᱟᱣ ᱟᱨ ᱡᱚᱦᱟᱨ᱾